ᱥᱚᱢᱩᱫᱨᱚ ᱵᱷᱟᱹᱴᱤ ᱨᱮᱢᱟ ᱡᱷᱚᱛᱚ ᱠᱚᱲᱟ ᱜᱮᱠᱚ ᱵᱷᱚᱫᱨᱚ᱾ ᱫᱩᱱᱤᱭᱟᱹ ᱨᱮ ᱠᱩᱲᱤ ᱠᱚ ᱰᱷᱮᱨ ᱞᱮᱱᱠᱷᱟᱱ ᱵᱚᱲᱦᱮ ᱠᱩᱲᱤ ᱠᱚ ᱫᱚᱨᱚ᱾ ᱦᱟᱺᱰᱤ ᱯᱟᱹᱨᱣᱟᱹ ᱵᱷᱟᱹᱴᱤ ᱨᱮᱢᱟ ᱡᱷᱚᱛᱚ ᱠᱚᱲᱟ ᱜᱮᱠᱚ ᱵᱷᱚᱫᱨᱚ᱾ ᱫᱩᱱᱤᱭᱟᱹ ᱨᱮ ᱠᱩᱲᱤ ᱠᱚ ᱰᱷᱮᱨ ᱞᱮᱱᱠᱷᱟᱱ ᱵᱚᱭᱦᱟ ᱵᱚᱲᱦᱮ ᱠᱩᱲᱤ ᱠᱚ ᱫᱚᱨᱚ᱾ ᱫᱩᱞᱟᱹᱲ ᱟᱡᱟᱨ ᱧᱟᱢ ᱞᱮᱱᱠᱷᱟᱱ ᱟᱢ ᱛᱮᱜᱮᱢ ᱞᱟᱹᱭ ᱥᱚᱫᱚᱨᱚ, ᱟᱨ ᱫᱩᱞᱟᱹᱲ ᱠᱟᱛᱮ ᱠᱩᱲᱤᱢ ᱵᱟᱹᱜᱤ ᱞᱮᱠᱷᱟᱱ ᱵᱚᱲᱦᱮ ᱵᱷᱟᱜᱽᱣᱟ ᱨᱮ ᱚᱨᱚ᱾ ᱞᱟᱡ ᱵᱚᱜᱚᱡ ᱮᱱ ᱵᱟᱝ ᱢᱚᱪᱟ ᱪᱟᱜᱟᱲ ᱮᱱ, ᱡᱚᱡᱚᱢ ᱠᱟᱱᱟᱭ ᱵᱚᱣᱟᱲ ᱫᱟᱜ ᱠᱟᱹᱦᱩ᱾ ᱞᱟᱡ ᱵᱚᱜᱚᱡ ᱮᱱ ᱵᱟᱝ ᱢᱚᱪᱟ ᱪᱟᱜᱟᱲ ᱮᱱ, ᱡᱚᱡᱚᱢ ᱠᱟᱱᱟᱭ ᱵᱚᱣᱟᱲ ᱫᱟᱜ ᱠᱟᱹᱦᱩ᱾ ᱟᱡᱟᱨ ᱡᱚᱴᱟᱣ ᱮᱱ ᱵᱟᱝ ᱡᱚᱦᱟ ᱪᱚᱯᱚᱫ ᱮᱱ, ᱱᱮᱛᱟᱨ ᱠᱚᱲᱟ ᱮᱨᱟ ᱛᱟᱦᱮᱱ ᱛᱩᱞᱩᱡ ᱦᱚᱸ ᱯᱚᱴᱟᱣᱮᱫ ᱠᱚᱣᱟ ᱠᱚ ᱮᱴᱟᱜ ᱦᱚᱲ ᱨᱮᱱ ᱵᱟᱹᱦᱩ᱾ ᱪᱟᱹᱛ ᱵᱟᱹᱭᱥᱟᱹᱠᱷ ᱨᱮ ᱥᱤᱛᱩᱝ ᱯᱮ ᱠᱟᱱ ᱵᱚᱭᱦᱟ, ᱠᱤᱨᱤᱧ ᱡᱚᱝ ᱯᱮ ᱦᱟᱲᱟᱢ ᱪᱟᱛᱚᱢ, ᱫᱟᱜ ᱡᱟᱹᱯᱩᱫ ᱥᱤᱛᱩᱝ ᱠᱷᱚᱱ ᱯᱮ ᱵᱟᱧᱪᱟᱜ ᱠᱷᱟᱱ᱾ ᱪᱟᱹᱛ ᱵᱟᱹᱭᱥᱟᱹᱠᱷ ᱨᱮ ᱥᱤᱛᱩᱝ ᱯᱮ ᱠᱟᱱ ᱵᱚᱭᱦᱟ, ᱠᱤᱨᱤᱧ ᱡᱚᱝ ᱯᱮ ᱦᱟᱲᱟᱢ ᱪᱟᱛᱚᱢ, ᱫᱟᱜ ᱡᱟᱹᱯᱩᱫ ᱥᱤᱛᱩᱝ ᱠᱷᱚᱱ ᱯᱮ ᱵᱟᱧᱪᱟᱜ ᱠᱷᱟᱱ᱾ ᱟᱨ ᱫᱩᱞᱟᱹᱲ ᱫᱩᱯᱞᱟᱹᱲ ᱥᱟᱹᱜᱟᱹᱭ ᱯᱮ ᱫᱚᱦᱚᱭ ᱠᱷᱟᱱ, ᱥᱟᱹᱜᱟᱹᱭ ᱡᱚᱝ ᱯᱮ ᱠᱟᱹᱠᱤ ᱟᱨ ᱦᱟᱛᱚᱢ, ᱫᱟᱞ ᱛᱚᱞ ᱡᱚᱢ ᱠᱷᱚᱱ ᱯᱮ ᱵᱟᱧᱪᱟᱜ ᱠᱷᱟᱱ᱾ ᱛᱚᱵᱮ ᱫᱮᱞᱟ, ᱧᱮᱧᱮᱞᱤᱭᱟᱹ ᱵᱚᱭᱦᱟ ᱢᱤᱥᱤ ᱠᱚ, ᱛᱚᱵᱮ ᱚᱠᱛᱚ ᱠᱚᱦᱚᱸ ᱟᱹᱰᱤ ᱜᱟᱱ ᱯᱚᱞᱚᱢ ᱤᱫᱤᱭᱮᱱᱟ᱾ ᱛᱚᱵᱮ ᱱᱤᱛᱚᱜ ᱫᱚ ᱱᱚᱣᱟ ᱮᱱᱮᱡ ᱥᱮᱨᱮᱧ ᱟᱠᱷᱲᱟ ᱢᱩᱪᱟᱹᱫ ᱠᱟᱛᱮ ᱚᱱᱟ ᱡᱟᱛᱨᱟ ᱟᱠᱷᱲᱟ ᱥᱮᱱ ᱤᱫᱤ ᱵᱚᱣᱟ᱾ ᱛᱚᱵᱮ ᱧᱮᱧᱮᱞᱤᱭᱟᱹ ᱵᱚᱭᱦᱟ ᱢᱤᱥᱤ ᱠᱚ, ᱡᱟᱛᱨᱟ ᱮᱛᱚᱦᱚᱵ ᱢᱟᱲᱟᱝ ᱨᱮ ᱢᱤᱫᱴᱤᱡ ᱦᱚᱯᱚᱱ ᱧᱚᱜ ᱥᱮᱨᱮᱧ ᱵᱚᱱ ᱟᱸᱡᱚᱢᱟ᱾ ᱱᱚᱣᱟ ᱥᱮᱨᱮᱧ ᱢᱩᱪᱟᱹᱫ ᱥᱚᱸᱜᱮ ᱥᱚᱸᱜᱮ ᱜᱮ ᱟᱞᱮ ᱱᱤᱭᱟᱹ ᱥᱮᱨᱢᱟ ᱨᱮᱱᱟᱜ ᱥᱩᱯᱟᱨ ᱠᱷᱚᱱ ᱥᱩᱯᱟᱨ ᱦᱤᱴ ᱚᱱᱚᱞ ᱜᱟᱱᱯᱟᱹᱛᱤ ᱞᱮ ᱩᱫᱩᱜ ᱥᱚᱫᱚᱨ ᱟᱯᱮᱭᱟ᱾ ᱛᱚᱵᱮ ᱧᱮᱧᱮᱞᱤᱭᱟᱹ ᱵᱚᱭᱦᱟ ᱢᱤᱥᱤ ᱠᱚ, ᱱᱚᱣᱟ ᱥᱮᱨᱮᱧ ᱞᱟᱹᱜᱤᱫ ᱵᱤᱱ ᱦᱤᱡᱩᱜᱼᱟ ᱟᱞᱮ ᱚᱞ ᱥᱴᱟᱨ ᱨᱤᱱ ᱫᱟᱫᱟ ᱵᱷᱤᱢᱥᱮᱱ ᱦᱟᱸᱥᱫᱟ ᱟᱨ ᱚᱱᱟ ᱥᱟᱶᱛᱮ ᱢᱤᱥᱮᱥ ᱢᱟᱱᱵᱚᱛᱤ᱾ ᱱᱚᱣᱟ ᱥᱮᱨᱮᱧ ᱢᱩᱪᱟᱹᱫ ᱥᱚᱸᱜᱮ ᱥᱚᱸᱜᱮ ᱜᱮ ᱟᱞᱮ ᱱᱤᱭᱟᱹ ᱥᱮᱨᱢᱟ ᱨᱮᱱᱟᱜ ᱥᱩᱯᱟᱨ ᱠᱷᱚᱱ ᱥᱩᱯᱟᱨ ᱦᱤᱴ ᱚᱱᱚᱞ ᱜᱟᱱᱯᱟᱹᱛᱤ ᱞᱮ ᱩᱫᱩᱜ ᱥᱚᱫᱚᱨᱟ᱾ ᱛᱚᱵᱮ ᱧᱮᱧᱮᱞᱤᱭᱟᱹ ᱵᱚᱭᱦᱟ ᱢᱤᱥᱤ ᱠᱚ, ᱟᱯᱮ ᱠᱚᱴᱷᱮᱱ ᱵᱤᱫᱟᱹᱭ ᱤᱧ ᱦᱟᱛᱟᱣ ᱠᱮᱭᱟ ᱤᱧ ᱜᱮ ᱟᱯᱮ ᱫᱩᱞᱟᱹᱲ ᱮᱞᱟᱣᱩᱱᱥᱟᱨ ᱢᱩᱞᱩᱠ ᱪᱟᱸᱫᱽ ᱴᱩᱰᱩ ᱟᱨ ᱚᱱᱟ ᱥᱟᱶᱛᱮ ᱥᱤᱵᱟᱱᱤ ᱱᱟᱭᱮᱠ᱾ ᱛᱚᱵᱮ ᱧᱮᱧᱮᱞᱤᱭᱟᱹ ᱵᱚᱭᱦᱟ ᱢᱤᱥᱤ ᱠᱚ, ᱟᱞᱮ ᱜᱮ ᱡᱟᱛᱨᱟ ᱜᱩᱯᱤ ᱠᱟᱱᱟᱭ ᱚᱯᱮᱨᱟ ᱯᱚᱲᱟᱥ ᱵᱚᱫᱷᱟ ᱡᱷᱤᱠᱤᱨᱤᱭᱟᱹ ᱠᱟᱯᱚᱭ ᱨᱟᱥ ᱜᱳᱵᱤᱱᱫᱚᱯᱩᱨ, ᱵᱟᱨᱤᱯᱟᱫᱟ, ᱢᱚᱭᱩᱨᱵᱷᱚᱸᱡᱽ, ᱳᱰᱤᱥᱟ᱾ ᱚᱱᱚᱞᱤᱭᱟᱹ ᱢᱟᱱ ᱢᱟᱥᱴᱟᱨ ᱟᱥᱤᱥ ᱦᱟᱸᱥᱫᱟ ᱜᱚᱢᱠᱮ ᱛᱟᱹᱠᱤᱱᱟᱜ ᱱᱤᱭᱟᱹ ᱥᱮᱨᱢᱟ ᱨᱮᱱᱟᱜ ᱥᱩᱯᱟᱨ ᱠᱷᱚᱱ ᱥᱩᱯᱟᱨ ᱦᱤᱴ ᱚᱱᱚᱞ ᱜᱟᱭᱟᱱ ᱯᱩᱛᱷᱤ ᱢᱟᱥᱴᱟᱨ ᱫᱚᱥᱨᱚᱛᱷ ᱥᱤᱝ ᱜᱚᱢᱠᱮ ᱛᱟᱹᱠᱤᱱᱟᱜ ᱥᱟᱡᱟᱣ ᱥᱟᱯᱲᱟᱣ ᱛᱮ ᱱᱤᱭᱟᱹ ᱥᱮᱨᱢᱟ ᱨᱮᱱᱟᱜ ᱥᱩᱯᱟᱨ ᱠᱷᱚᱱ ᱥᱩᱯᱟᱨ ᱦᱤᱴ ᱚᱱᱚᱞ ᱜᱟᱭᱟᱱ ᱯᱩᱛᱷᱤ ᱢᱟᱥᱴᱟᱨ ᱞᱩᱞᱟ ᱵᱟᱹᱵᱩ ᱟᱨ ᱨᱟᱡᱮᱥᱣᱚᱨ ᱜᱚᱢᱠᱮ ᱛᱟᱹᱠᱤᱱᱟᱜ ᱮᱱᱮᱡ ᱥᱮᱨᱮᱧ ᱛᱮ ᱱᱤᱭᱟᱹ ᱥᱮᱨᱢᱟ ᱨᱮᱱᱟᱜ ᱥᱩᱯᱟᱨ ᱠᱷᱚᱱ ᱥᱩᱯᱟᱨ ᱦᱤᱴ ᱚᱱᱚᱞ ᱜᱟᱭᱟᱱ ᱯᱩᱛᱷᱤ ᱢᱟᱥᱴᱟᱨ ᱵᱷᱤᱢᱥᱮᱱ ᱜᱚᱢᱠᱮ ᱛᱟᱹᱠᱤᱱᱟᱜ ᱨᱟᱦᱟ ᱨᱟᱥᱟ ᱛᱮ ᱞᱟᱜ ᱞᱟᱸᱫᱟ ᱛᱮ ᱜᱟᱵᱟᱱ ᱟᱠᱟᱱ ᱱᱤᱭᱟᱹ ᱥᱮᱨᱢᱟ ᱨᱮᱱᱟᱜ ᱥᱩᱯᱟᱨ ᱠᱷᱚᱱ ᱥᱩᱯᱟᱨ ᱦᱤᱴ ᱚᱱᱚᱞ ᱜᱟᱭᱟᱱ ᱯᱩᱛᱷᱤ ᱩᱠᱩ ᱥᱟᱹᱜᱟᱹᱭ ᱛᱮᱢ ᱫᱩᱞᱟᱹᱲ ᱠᱤᱫᱤᱧ, ᱛᱟᱞᱟ ᱦᱚᱨᱟᱥᱤ ᱨᱮᱢ ᱥᱤᱸᱫᱩᱨ ᱟᱹᱫᱤᱧ᱾ ᱩᱠᱩ ᱥᱟᱹᱜᱟᱹᱭ ᱛᱮᱢ ᱫᱩᱞᱟᱹᱲ ᱠᱤᱫᱤᱧ, ᱛᱟᱞᱟ ᱦᱚᱨᱟᱥᱤ ᱨᱮᱢ ᱥᱤᱸᱫᱩᱨ ᱟᱹᱫᱤᱧ᱾ ᱩᱠᱩ ᱥᱟᱹᱜᱟᱹᱭ ᱛᱮᱢ ᱫᱩᱞᱟᱹᱲ ᱠᱤᱫᱤᱧ, ᱛᱟᱞᱟ ᱦᱚᱨᱟᱥᱤ ᱨᱮᱢ ᱥᱤᱸᱫᱩᱨ ᱟᱹᱫᱤᱧ᱾ ᱛᱚᱵᱮ ᱧᱮᱧᱮᱞᱤᱭᱟᱹ ᱵᱚᱭᱦᱟ ᱢᱤᱥᱤ ᱠᱚ, ᱱᱤᱛᱚᱜ ᱢᱤᱫᱴᱮᱱ ᱥᱮᱨᱮᱧ ᱵᱚᱱ ᱟᱸᱡᱚᱢᱟ᱾ ᱱᱚᱣᱟ ᱥᱮᱨᱮᱧ ᱞᱟᱹᱜᱤᱫ ᱠᱤᱱ ᱥᱮᱱᱚᱜ ᱠᱟᱱᱟ ᱞᱳᱱ ᱥᱴᱟᱨ ᱨᱤᱱ ᱫᱟᱫᱟ ᱵᱷᱤᱢᱥᱮᱱ ᱦᱟᱸᱥᱫᱟ ᱟᱨ ᱚᱱᱟ ᱥᱟᱶᱛᱮ ᱢᱤᱥᱮᱥ ᱢᱟᱱᱵᱚᱛᱤ᱾ ᱥᱮᱨᱮᱧ ᱨᱮᱭᱟᱜ ᱨᱟᱹᱲ ᱫᱚ ᱫᱮᱞᱟ ᱥᱮᱨᱮ ᱜᱟᱛᱮ, ᱫᱮᱞᱟ ᱤᱧᱟᱜ ᱡᱤᱣᱤ ᱛᱮ᱾